ᱛᱚ ᱱᱚᱜᱼᱚᱭ ᱯᱮ ᱧᱮᱞ ᱫᱟᱲᱮᱭᱟᱹᱧ ᱠᱟᱱᱟ ᱚᱠᱟ ᱞᱮᱠᱟᱧ ᱵᱷᱟᱹᱨᱭᱟᱹ ᱟᱠᱟᱫᱼᱟ ᱱᱟᱦᱟᱜ᱾ ᱱᱚᱜᱼᱚᱭ ᱱᱚᱣᱟ ᱛᱤᱱᱟᱹᱝ ᱥᱴᱟᱭᱤᱞ ᱠᱟᱱᱟ ᱦᱟᱸᱜ ᱱᱚᱣᱟ᱾ ᱛᱚ ᱚᱠᱚᱭ ᱠᱚ ᱱᱚᱝᱠᱟ ᱯᱮ ᱵᱷᱟᱹᱨᱭᱟᱹ ᱟᱠᱟᱫᱼᱟ ᱥᱮ ᱵᱟᱝᱟ ᱢᱟᱛᱠᱚᱢ ᱠᱚ, ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱜᱼᱚᱭ ᱦᱳᱭ, ᱦᱮᱞᱳ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱤᱧ ᱫᱚ ᱱᱟᱦᱟᱜ ᱱᱤᱛᱚᱜ ᱫᱚ ᱢᱤᱱᱟᱹᱧᱟ ᱵᱚᱨᱛᱚᱢᱟᱱ ᱢᱟᱛᱠᱚᱢ ᱰᱟᱹᱦᱤ ᱨᱮ, ᱢᱟᱛᱠᱚᱢ ᱦᱟᱞᱟᱝ ᱤᱧ ᱦᱮᱡ ᱟᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ ᱰᱟᱹᱦᱤ ᱠᱟᱱᱟ ᱱᱟᱦᱟᱜ, ᱟᱨ ᱫᱟᱨᱮ ᱫᱚ ᱱᱟᱦᱟᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱢᱟᱛᱠᱚᱢ ᱫᱟᱨᱮ ᱠᱟᱱᱟ ᱱᱟᱦᱟᱜ᱾ ᱟᱨ ᱚᱱᱟ ᱢᱟᱛᱠᱚᱢ ᱱᱟᱦᱟᱜ ᱚᱠᱟᱨᱮ ᱪᱚᱴ ᱫᱚ ᱱᱟᱦᱟᱜ ᱧᱩᱨᱩᱜ ᱠᱟᱱᱟ, ᱚᱱᱟ ᱵᱟᱦᱟ ᱛᱮᱫ ᱫᱚ ᱯᱮ ᱧᱮᱞ ᱫᱟᱲᱮᱭᱟᱜ ᱠᱟᱱᱟ, ᱚᱱᱮ ᱯᱩᱨᱟᱹ ᱪᱚᱴ ᱨᱮ ᱱᱟᱦᱟᱜ ᱢᱮᱱᱟᱜᱼᱟ, ᱚᱱᱮ ᱪᱚᱴ ᱯᱮ ᱧᱮᱞ ᱫᱟᱲᱮᱭᱟᱜ ᱠᱟᱱ ᱜᱮᱭᱟ, ᱚᱱᱮ ᱛᱟᱨᱟ ᱯᱩᱨᱟᱹ ᱱᱟᱦᱟᱜ ᱚᱱᱮ ᱯᱮ ᱧᱮᱞ ᱫᱟᱲᱮᱭᱟᱜ ᱠᱟᱱᱟ ᱢᱟᱛᱠᱚᱢ ᱫᱟᱨᱮ ᱵᱩᱴᱟᱹ ᱨᱮ ᱱᱟᱦᱟᱜ ᱢᱤᱱᱟᱹᱧᱟ᱾ ᱟᱨ ᱱᱤᱛᱚᱜ ᱫᱚ ᱱᱟᱦᱟᱜ ᱚᱱᱮ ᱢᱟᱛᱠᱚᱢ ᱫᱚ ᱱᱟᱦᱟᱜ ᱯᱮ ᱧᱮᱞ ᱫᱟᱲᱮᱭᱟᱜ ᱠᱟᱱᱟ ᱦᱟᱸᱜ, ᱱᱚᱜᱼᱚᱭ ᱱᱟᱦᱟᱜ ᱦᱟᱞᱟᱝ ᱜᱟᱫᱟ ᱦᱩᱭ ᱠᱟᱱᱟ ᱱᱟᱦᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱢᱟᱛᱠᱚᱢ, ᱟᱫᱚ ᱦᱟᱞᱟᱝ ᱜᱟᱫᱟ ᱦᱩᱭ ᱠᱟᱱᱟ ᱱᱟᱦᱟᱜ᱾ ᱱᱚᱣᱟ ᱱᱚᱰᱮ ᱜᱟᱫᱟ ᱠᱟᱛᱮ ᱩᱵ ᱟᱠᱟᱱᱟ ᱱᱟᱦᱟᱜ᱾ ᱟᱨᱦᱚᱸ ᱱᱚᱜᱼᱚᱭ ᱵᱮᱜᱽ ᱨᱮ ᱢᱮᱱᱟᱜᱼᱟ ᱱᱟᱦᱟᱜ, ᱱᱚᱜᱼᱚᱭ ᱟᱨᱦᱚᱸ ᱱᱚᱜᱼᱚᱭ ᱵᱮᱜᱽ ᱨᱮ ᱢᱮᱱᱟᱜᱼᱟ᱾ ᱟᱨᱦᱚᱸ ᱚᱱᱟ ᱥᱟᱶᱛᱮ ᱱᱟᱦᱟᱜ ᱟᱨᱦᱚᱸ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱜᱼᱚᱭ ᱱᱚᱰᱮ ᱱᱟᱦᱟᱜ ᱵᱚᱱ ᱦᱟᱞᱟᱝ ᱯᱮᱨᱮᱡ ᱟᱠᱟᱫᱼᱟ ᱱᱟᱦᱟᱜ᱾ ᱟᱨᱦᱚᱸ ᱵᱟᱨᱭᱟ ᱵᱮᱜᱽ ᱨᱮ ᱱᱟᱦᱟᱜ ᱱᱚᱜᱼᱚᱭ ᱛᱟᱨᱟ ᱢᱤᱫᱴᱟᱝ ᱵᱮᱜᱽ ᱟᱨ ᱱᱚᱜᱼᱚᱭ ᱛᱟᱨᱟ ᱢᱤᱫᱴᱟᱝ ᱵᱮᱜᱽ ᱵᱚᱱ, ᱟᱨ ᱟᱨᱦᱚᱸ ᱠᱤᱪᱷᱤ ᱱᱟᱦᱟᱜ ᱱᱚᱜᱼᱚᱭ ᱧᱩᱨᱩᱜ ᱠᱟᱱ ᱜᱮᱭᱟ, ᱱᱚᱣᱟ ᱠᱚᱵᱚᱱ ᱦᱟᱞᱟᱝᱟ ᱱᱟᱦᱟᱜ᱾ ᱱᱚᱜᱼᱚᱭ ᱱᱟᱦᱟᱜ, ᱱᱚᱜᱼᱚᱭ ᱧᱩᱨᱩᱜ ᱠᱟᱱ ᱜᱮᱭᱟ, ᱱᱚᱣᱟ ᱠᱚᱵᱚᱱ ᱦᱟᱞᱟᱝᱟ ᱱᱟᱦᱟᱜ᱾ ᱱᱚᱜᱼᱚᱭ ᱛᱟᱨᱟ ᱢᱟᱛᱠᱚᱢ ᱧᱩᱨᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱟᱨᱟ ᱱᱚᱜᱼᱚ ᱱᱟ ᱠᱚ ᱱᱟᱦᱟᱜ ᱵᱚᱱ ᱦᱟᱞᱟᱝᱟ ᱱᱟᱦᱟᱜ, ᱱᱚᱜᱼᱚᱭ ᱱᱟᱦᱟᱜ᱾ ᱱᱚᱜᱼᱚᱭ ᱛᱟᱨᱟ ᱧᱩᱨᱩᱜ ᱠᱟᱱᱟ, ᱱᱚᱜᱼᱚᱭ᱾ ᱟᱨᱦᱚᱸ ᱢᱮᱱᱟᱜ ᱜᱮᱭᱟ ᱪᱚᱴ ᱨᱮ ᱱᱟᱦᱟᱜ, ᱚᱱᱮ ᱛᱟᱨᱟ ᱱᱟᱦᱟᱜ᱾ ᱱᱚᱜᱼᱚ ᱱᱚᱣᱟ ᱠᱚ ᱱᱟᱦᱟᱜ ᱧᱩᱨᱩᱜ ᱠᱟᱱ ᱜᱮᱭᱟ, ᱟᱨᱦᱚᱸ ᱵᱚᱱ ᱦᱟᱞᱟᱝᱟ ᱱᱟᱦᱟᱜ᱾ ᱟᱨ ᱤᱧ ᱫᱚ ᱱᱚᱣᱟ ᱠᱷᱟᱹᱛᱤᱨᱤᱧ ᱴᱩᱴᱩᱨᱤ ᱠᱟᱱᱟ, ᱟᱹᱰᱤ ᱡᱳᱨ ᱥᱤᱛᱩᱝ ᱠᱟᱱᱟ ᱱᱟᱦᱟᱜ᱾ ᱢᱟᱱᱮ ᱥᱤᱛᱩᱝ ᱱᱚᱝᱠᱟ ᱵᱩᱡᱷᱟᱹᱜ ᱠᱟᱱᱟ ᱟᱹᱰᱤ ᱢᱩᱥᱠᱤᱞ, ᱚᱱᱟ ᱠᱷᱟᱹᱛᱤᱨᱤᱧ ᱴᱩᱴᱩᱨᱤ ᱠᱟᱱᱟ᱾ ᱠᱟᱨᱚᱱ ᱦᱩᱭᱩᱜ ᱠᱟᱱᱟ ᱥᱤᱛᱩᱝ ᱨᱮᱫᱚ ᱛᱟᱦᱮᱸ ᱢᱩᱥᱠᱤᱞ ᱜᱮᱭᱟ, ᱢᱟᱱᱮ ᱵᱮᱲᱟ ᱛᱟᱨᱟᱥ ᱦᱚᱸ ᱟᱹᱰᱤ ᱡᱳᱨ ᱵᱟᱡᱟᱜ ᱠᱟᱱᱟ, ᱢᱟᱱᱮ ᱡᱟᱦᱟᱸ ᱥᱮᱱ ᱠᱚᱭᱚᱜ ᱵᱟᱲᱟ ᱦᱚᱸ ᱦᱚᱨᱚᱵᱚᱨᱚ ᱜᱮ ᱵᱩᱡᱷᱟᱹᱜ ᱠᱟᱱᱟ᱾ ᱚᱱᱟ ᱠᱷᱟᱹᱛᱤᱨ ᱵᱚᱦᱚᱜ ᱠᱟᱹᱡ ᱤᱧ ᱴᱩᱴᱩᱨᱤ ᱧᱚᱜ ᱟᱠᱟᱱᱟ᱾ ᱟᱨ ᱟᱹᱰᱤ ᱡᱳᱨ ᱫᱟᱜ ᱠᱚ ᱛᱮᱛᱟᱝ ᱠᱟᱱᱟ, ᱚᱱᱟ ᱠᱷᱟᱹᱛᱤᱨ ᱱᱟᱦᱟᱜ ᱱᱚᱜᱼᱚᱭ ᱫᱟᱜ ᱵᱳᱛᱚᱞ ᱟᱹᱜᱩ ᱠᱟᱛᱮ ᱵᱚᱱ ᱦᱮᱡ ᱟᱠᱟᱱᱟ᱾ ᱱᱚᱜᱼᱚᱭ ᱛᱟᱨᱟ ᱱᱟᱦᱟᱜ ᱱᱚᱣᱟ ᱫᱟᱜ ᱠᱟᱹᱡ ᱵᱚᱱ ᱧᱩ ᱧᱚᱜᱟ᱾ ᱱᱚᱜᱼᱚᱭ ᱟᱨᱦᱚᱸ ᱢᱤᱫᱴᱟᱝ ᱵᱳᱛᱚᱞ ᱫᱚ ᱱᱚᱜᱼᱚᱭ ᱵᱟᱨᱭᱟ ᱵᱳᱛᱚᱞ ᱨᱮ ᱫᱟᱜ ᱟᱹᱜᱩ ᱠᱟᱛᱮ ᱦᱮᱡ ᱦᱩᱭ ᱠᱟᱱᱟ᱾ ᱧᱩ ᱧᱚᱜᱟᱵᱚᱱ ᱫᱟᱜ ᱛᱮᱛᱟᱝ ᱵᱚᱱ ᱠᱷᱟᱱ ᱟᱨ ᱢᱟᱛᱠᱚᱢ ᱵᱚᱱ ᱦᱟᱞᱟᱝᱟ᱾ ᱛᱚ ᱱᱚᱜᱼᱚᱭ ᱛᱟᱨᱟ ᱢᱟᱛᱠᱚᱢ ᱱᱟᱦᱟᱜ ᱤᱧ ᱦᱟᱞᱟᱝᱮᱜᱼᱟ ᱱᱟᱦᱟᱜ ᱱᱤᱛᱚᱜ ᱫᱚ, ᱱᱚᱜᱼᱚᱭ ᱯᱮ ᱧᱮᱞ ᱫᱟᱲᱮᱭᱟᱹᱧ ᱠᱟᱱᱟ᱾ ᱱᱚᱜᱼᱚᱭ ᱱᱟᱦᱟᱜ ᱵᱚᱱ ᱦᱟᱞᱟᱝᱮᱜᱼᱟ ᱱᱚᱜᱼᱚ ᱱᱚᱝᱠᱟ᱾ ᱟᱞᱮ ᱥᱮᱱ ᱫᱚ ᱱᱟᱦᱟᱜ ᱱᱚᱜᱼᱚ ᱱᱚᱝᱠᱟ ᱱᱤᱭᱟᱹ ᱫᱷᱟᱣ ᱫᱚ ᱢᱟᱛᱠᱚᱢ ᱟᱠᱟᱱᱟ ᱱᱟᱦᱟᱜ᱾ ᱟᱨ ᱚᱠᱚᱭ ᱥᱮᱱ ᱚᱠᱟ ᱞᱮᱠᱟ ᱢᱟᱛᱠᱚᱢ ᱟᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱥᱮᱱ ᱢᱟ ᱱᱚᱜᱼᱚ ᱱᱚᱝᱠᱟ᱾ ᱛᱚ ᱢᱟᱛᱠᱚᱢ ᱫᱚ ᱱᱟᱦᱟᱜ ᱵᱚᱱ ᱦᱟᱞᱟᱝ ᱦᱩᱭ ᱠᱟᱜᱼᱟ ᱱᱟᱦᱟᱜ, ᱟᱫᱚ ᱱᱤᱛᱚᱜ ᱚᱠᱟ ᱞᱮᱠᱟ ᱵᱚᱱ ᱤᱫᱤᱭᱮᱜᱼᱟ, ᱚᱱᱟ ᱨᱮᱱᱟᱜ ᱠᱚᱱᱰᱤᱥᱚᱱ ᱫᱚ ᱦᱩᱭᱩᱜ ᱠᱟᱱᱟ ᱱᱟᱦᱟᱜ, ᱱᱚᱜᱼᱚ ᱱᱚᱣᱟ ᱦᱩᱭᱩᱜ ᱠᱟᱱᱟ ᱵᱟᱨᱭᱟ ᱵᱮᱜᱽ᱾ ᱦᱮᱸ, ᱚᱱᱟ ᱵᱟᱨᱭᱟ ᱵᱮᱜᱽ ᱫᱚ ᱱᱟᱦᱟᱜ ᱵᱚᱱ ᱪᱤᱠᱟᱹ, ᱢᱟᱱᱮ ᱵᱷᱟᱹᱨᱭᱟᱹ ᱠᱟᱛᱮ ᱵᱚᱱ ᱤᱫᱤᱭᱮᱜᱼᱟ ᱱᱟᱦᱟᱜ, ᱜᱚᱜ ᱟᱵᱚᱱ ᱱᱟᱦᱟᱜ᱾ ᱢᱟᱱᱮ ᱴᱟᱲᱟ ᱠᱚᱢᱟ ᱵᱟᱵᱚᱱ ᱟᱹᱜᱩ ᱠᱟᱜᱼᱟ, ᱢᱟᱱᱮ ᱟᱨᱟᱬ ᱢᱟᱨᱟᱬ ᱠᱚᱢᱟ ᱵᱟᱵᱚᱱ ᱟᱹᱜᱩ ᱠᱟᱜᱼᱟ᱾ ᱟᱫᱚ ᱱᱟᱦᱟᱜ ᱵᱚᱱ ᱟᱹᱜᱩ ᱠᱟᱜᱼᱟ ᱢᱤᱫᱴᱤᱡ ᱜᱚᱜᱟᱜ ᱞᱮᱠᱟ ᱱᱟᱦᱟᱜ ᱴᱟᱲᱟ ᱯᱮᱴᱮᱱᱟᱜ ᱵᱚᱱ ᱧᱟᱢ ᱟᱠᱟᱜᱼᱟ ᱱᱟᱦᱟᱜ, ᱚᱱᱟ ᱛᱮᱜᱮ ᱱᱟᱦᱟᱜ ᱵᱚᱱ ᱜᱚᱜᱮᱜᱼᱟ ᱱᱟᱦᱟᱜ᱾ ᱛᱚ ᱱᱚᱣᱟ ᱱᱟᱦᱟᱜ ᱤᱧ ᱥᱟᱭᱤᱡᱮᱜᱼᱟ ᱱᱟᱦᱟᱜ, ᱱᱚᱜᱼᱚᱭ ᱛᱟᱨᱟ ᱱᱚᱰᱮᱧ ᱫᱚᱦᱚ ᱥᱟᱭᱤᱡᱮᱜᱼᱟ ᱱᱟᱦᱟᱜ ᱱᱚᱰᱮ᱾ ᱛᱚ ᱱᱚᱜᱼᱚᱭ ᱱᱟᱦᱟᱜ, ᱛᱚ ᱱᱚᱜᱼᱚᱭ ᱛᱟᱨᱟ, ᱱᱚᱜᱼᱚ ᱱᱚᱣᱟ ᱛᱮ ᱱᱟᱦᱟᱜ ᱤᱧ ᱟᱫᱚᱧ ᱜᱚᱜᱟ ᱱᱟᱦᱟᱜ᱾ ᱟᱫᱚ ᱤᱧ ᱦᱟᱨᱟᱲ ᱠᱮᱜᱼᱟ ᱱᱟᱦᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱥᱟᱵ ᱢᱮᱥᱮ ᱚᱸᱰᱮ᱾ ᱚᱱᱟ ᱥᱟᱵ ᱢᱮ, ᱚᱱᱟ ᱥᱟᱵ ᱢᱮ᱾ ᱚᱱᱟ ᱚᱸᱰᱮ, ᱱᱚᱣᱟ ᱱᱟᱦᱟᱜ ᱱᱚᱰᱮᱧ ᱦᱟᱨᱟᱲᱮᱜᱼᱟ ᱱᱟᱦᱟᱜ᱾ ᱚᱱᱛᱮ ᱪᱟᱞᱟᱣ ᱦᱚᱪᱚᱜ ᱢᱮ᱾ ᱵᱮᱜᱽ ᱨᱮ ᱞᱩᱛᱩᱨ ᱛᱮᱫ ᱵᱚᱱ ᱦᱟᱨᱟᱲᱮᱜᱼᱟ ᱱᱟᱦᱟᱜ ᱱᱚᱜᱼᱚᱭ᱾ ᱱᱚᱜᱼᱚᱭ ᱛᱟᱨᱟ᱾ ᱟᱨ ᱠᱟᱹᱡ ᱥᱩᱨ ᱧᱚᱜ ᱦᱚᱪᱚᱣᱟᱜ ᱢᱮ᱾ ᱚᱱᱛᱮ ᱥᱩᱨ ᱧᱚᱜ ᱦᱚᱪᱚᱣᱟᱜ ᱢᱮ᱾ ᱥᱩᱨ ᱧᱚᱜ ᱞᱮᱠᱷᱟᱱ ᱵᱚᱱ ᱡᱟᱹᱥᱛᱤ ᱵᱟᱝ ᱦᱩᱨᱞᱟᱹᱜᱼᱟ ᱱᱟᱦᱟᱜ, ᱚᱱᱟ ᱠᱷᱟᱹᱛᱤᱨ ᱦᱟᱸᱜ᱾ ᱛᱚ ᱱᱚᱜᱼᱚᱭ ᱯᱮ ᱧᱮᱞ ᱫᱟᱲᱮᱭᱟᱹᱧ ᱠᱟᱱᱟ ᱚᱠᱟ ᱞᱮᱠᱟᱧ ᱵᱷᱟᱹᱨᱭᱟᱹ ᱟᱠᱟᱫᱼᱟ ᱱᱟᱦᱟᱜ᱾ ᱱᱚᱜᱼᱚᱭ ᱱᱚᱣᱟ ᱛᱤᱱᱟᱹᱝ ᱥᱴᱟᱭᱤᱞ ᱠᱟᱱᱟ ᱦᱟᱸᱜ ᱱᱚᱣᱟ᱾ ᱛᱚ ᱚᱠᱚᱭ ᱠᱚ ᱱᱚᱝᱠᱟ ᱯᱮ ᱵᱷᱟᱹᱨᱭᱟᱹ ᱟᱠᱟᱫᱼᱟ ᱥᱮ ᱵᱟᱝᱟ ᱢᱟᱛᱠᱚᱢ ᱠᱚ, ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱜᱼᱚᱭ ᱢᱤᱫᱴᱟᱝ ᱵᱮᱜᱽ ᱟᱨᱦᱚᱸ ᱱᱚᱜᱼᱚᱭ ᱢᱤᱫᱴᱤᱡ ᱢᱮᱱᱟᱜᱼᱟ ᱯᱟᱹᱪᱷᱞᱟᱹ ᱨᱮ ᱱᱟᱦᱟᱜ ᱵᱮᱜᱽ ᱱᱟᱦᱟᱜ ᱵᱚᱱ ᱵᱷᱟᱹᱨᱭᱟᱹ ᱟᱠᱟᱜᱼᱟ᱾ ᱱᱚᱜᱼᱚᱭ ᱛᱚ ᱟᱹᱰᱤ ᱢᱚᱡᱟ ᱜᱮ ᱵᱩᱡᱷᱟᱹᱜ ᱠᱟᱱᱟ᱾ ᱱᱚᱝᱠᱟ ᱵᱷᱟᱹᱨᱭᱟᱹ ᱫᱚ ᱱᱟᱦᱟᱜ ᱢᱟᱲᱟᱝ ᱫᱚ ᱵᱟᱝ ᱵᱷᱟᱹᱨᱭᱟᱹ ᱦᱩᱭ ᱟᱠᱟᱱ ᱛᱟᱦᱮᱸᱫ᱾ ᱛᱮᱦᱮᱧ ᱜᱮ ᱱᱟᱦᱟᱜ ᱤᱧ ᱵᱷᱟᱹᱨᱭᱟᱹᱭᱮᱫᱼᱟ, ᱢᱟᱱᱮ ᱚᱱᱟ ᱠᱷᱟᱹᱛᱤᱨ ᱜᱮ ᱱᱟᱦᱟᱜ ᱛᱮᱦᱮᱧ ᱫᱚ ᱵᱞᱚᱜ ᱢᱟᱫᱽᱫᱷᱚᱢ ᱛᱮᱧ ᱧᱮᱞ ᱦᱚᱪᱚᱭᱮᱫ ᱯᱮᱭᱟ᱾ ᱱᱚᱜᱼᱚ ᱱᱚᱝᱠᱟ ᱢᱟᱛᱠᱚᱢ ᱫᱚ ᱛᱮᱦᱮᱧ ᱱᱟᱦᱟᱜ ᱤᱧ ᱵᱷᱟᱹᱨᱭᱟᱹ ᱟᱠᱟᱫᱼᱟ᱾ ᱛᱚ ᱱᱚᱜᱼᱚᱭ ᱤᱧ ᱛᱟᱲᱟᱢ ᱟᱠᱟᱫᱼᱟ, ᱯᱮ ᱧᱮᱞ ᱫᱟᱲᱮᱭᱟᱹᱧ ᱠᱟᱱ ᱜᱮᱭᱟ, ᱟᱹᱰᱤ ᱠᱟᱵᱟ ᱠᱩᱵᱩᱧ ᱛᱟᱲᱟᱢ ᱟᱠᱟᱫᱼᱟ᱾ ᱛᱟᱲᱟᱢ ᱛᱟᱲᱟᱢ ᱛᱤᱧ ᱞᱟᱸᱜᱟ ᱫᱷᱟᱨᱟ ᱜᱚᱫ ᱮᱱᱟ ᱱᱟᱦᱟᱜ᱾ ᱢᱟᱛᱠᱚᱢ ᱦᱚᱸ ᱟᱹᱰᱤ ᱡᱳᱨ ᱦᱟᱢᱟᱞ ᱠᱟᱱ ᱜᱮᱭᱟ᱾ ᱛᱮᱦᱮᱧ ᱜᱚᱜ ᱠᱟᱛᱮᱧ ᱵᱟᱲᱟᱭ ᱠᱮᱜᱼᱟ, ᱵᱟᱝᱟ ᱢᱟᱛᱠᱚᱢ ᱨᱮᱱᱟᱜ ᱳᱡᱚᱱ ᱦᱚᱸ ᱦᱟᱢᱟᱞ ᱜᱮᱭᱟ᱾ ᱵᱟᱨᱭᱟ ᱵᱮᱜᱽ ᱥᱮ ᱠᱷᱩᱵ ᱡᱳᱨ ᱦᱟᱢᱟᱞ ᱟᱠᱟᱱᱟ᱾ ᱟᱫᱚ ᱤᱧ ᱢᱚᱱᱮ ᱛᱤᱧ ᱢᱮᱱᱮᱜᱼᱟ, ᱚᱠᱟᱨᱮ ᱵᱟᱝ ᱫᱚᱧ ᱡᱤᱨᱟᱹᱣ ᱧᱚᱜᱚᱜᱼᱟ ᱥᱮ ᱚᱠᱟ ᱞᱮᱠᱟ᱾ ᱟᱫᱚ ᱢᱟᱲᱟᱝ ᱨᱮ ᱱᱟᱦᱟᱜ ᱢᱤᱫᱴᱟᱝ ᱫᱟᱨᱮ ᱱᱟᱦᱟᱜ ᱤᱧ ᱧᱮᱞ ᱧᱟᱢ ᱟᱠᱟᱫᱼᱟ, ᱚᱸᱰᱮ ᱱᱟᱦᱟᱜ ᱤᱧ ᱡᱤᱨᱟᱹᱣ ᱧᱚᱜᱚᱜᱼᱟ ᱤᱧ ᱩᱭᱦᱟᱹᱨ ᱟᱠᱟᱫᱼᱟ᱾ ᱛᱚ ᱚᱠᱚᱭ ᱠᱚ ᱥᱮᱱ ᱚᱠᱟ ᱞᱮᱠᱟ ᱢᱟᱛᱠᱚᱢ ᱠᱚ ᱧᱩᱨᱩᱜ ᱠᱟᱱ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱥᱮᱱ ᱢᱟ ᱱᱚᱜᱼᱚ ᱱᱚᱝᱠᱟ ᱧᱩᱨᱩᱜ ᱠᱟᱱᱟ ᱟᱨ ᱱᱚᱜᱼᱚ ᱱᱚᱝᱠᱟ ᱞᱮ ᱦᱟᱞᱟᱝᱮᱜᱼᱟ ᱟᱨ ᱱᱚᱜᱼᱚ ᱱᱚᱝᱠᱟ ᱠᱟᱵᱟ ᱠᱩᱵᱩ ᱞᱮ ᱜᱚᱜ ᱵᱟᱲᱟᱭᱮᱜᱼᱟ᱾ ᱟᱨ ᱱᱚᱣᱟ ᱤᱧᱟᱹᱜ ᱠᱟᱵᱟ ᱠᱩᱵᱩ ᱜᱚᱜ ᱧᱮᱞ ᱛᱮ ᱚᱠᱚᱭ ᱡᱩᱫᱤ ᱠᱟᱹᱡ ᱪᱩᱞᱩᱝ ᱞᱟᱸᱫᱟ ᱥᱟᱱᱟᱭᱮᱫ ᱯᱮ ᱠᱷᱟᱱ ᱫᱚ ᱠᱚᱢᱮᱱᱴ ᱨᱮ ᱚᱞ ᱠᱟᱛᱮ ᱵᱟᱲᱟᱭ ᱦᱚᱪᱚᱧ ᱯᱮ, ᱚᱠᱚᱭ ᱯᱮ ᱞᱟᱸᱫᱟᱭᱮᱜᱼᱟ᱾ ᱦᱮᱸ, ᱠᱟᱹᱡ ᱵᱟᱲᱟᱭ ᱦᱚᱪᱚᱧ ᱯᱮ ᱡᱩᱫᱤ ᱯᱮ ᱞᱟᱸᱫᱟᱭᱮᱫ ᱜᱮ ᱠᱷᱟᱱ᱾ ᱟᱨ ᱴᱷᱤᱠ ᱜᱮᱭᱟ, ᱥᱮᱴᱮᱨ ᱤᱫᱤᱭᱮᱱᱟᱹᱧ ᱫᱟᱨᱮ ᱵᱩᱴᱟᱹ, ᱠᱟᱹᱡ ᱤᱧ ᱡᱤᱨᱟᱹᱣ ᱧᱚᱜᱚᱜᱼᱟ᱾ ᱱᱚᱜᱼᱚᱭ ᱛᱟᱨᱟ ᱫᱟᱨᱮ ᱵᱩᱴᱟᱹ, ᱱᱚᱰᱮ ᱠᱟᱹᱡ ᱤᱧ ᱡᱤᱨᱟᱹᱣ ᱧᱚᱜᱚᱜᱼᱟ᱾ ᱟᱹᱰᱤ ᱞᱟᱸᱜᱟᱧ ᱵᱩᱡᱷᱟᱹᱣ ᱠᱮᱜᱼᱟ, ᱢᱟᱱᱮ ᱟᱹᱰᱤ ᱢᱩᱥᱠᱤᱞ ᱜᱤᱧ ᱵᱩᱡᱷᱟᱹᱣ ᱠᱮᱜᱼᱟ᱾ ᱦᱟᱯᱮ, ᱱᱚᱰᱮ ᱜᱤᱧ ᱫᱚᱦᱚ ᱧᱚᱜ ᱞᱮᱜᱮ, ᱚᱠᱟ ᱞᱮᱠᱟᱧ ᱫᱚᱦᱚᱧ ᱜᱟᱱᱮᱜᱼᱟ ᱥᱮ ᱵᱟᱝᱟ᱾ ᱳ ᱵᱟᱵᱟ ᱨᱳ, ᱟᱹᱰᱤ ᱡᱳᱨ ᱦᱚᱨᱚᱵᱚᱨᱚ ᱫᱚ᱾ ᱢᱟᱛᱠᱚᱢ ᱦᱟᱞᱟᱝ ᱫᱚ ᱱᱚᱝᱠᱟ ᱵᱩᱡᱷᱟᱹᱜᱼᱟ, ᱛᱮᱦᱮᱧ ᱵᱟᱲᱟᱭ ᱠᱮᱜᱼᱟᱹᱧ᱾ ᱛᱚ ᱱᱚᱜᱼᱚᱭ ᱱᱟᱦᱟᱜ ᱱᱤᱛᱚᱜ ᱫᱚ ᱫᱟᱨᱮ ᱵᱩᱴᱟᱹ ᱨᱤᱧ ᱫᱩᱲᱩᱵ ᱡᱤᱨᱟᱹᱣ ᱟᱠᱟᱱᱟ᱾ ᱟᱨ ᱱᱚᱜᱼᱚᱭ ᱛᱟᱨᱟ ᱵᱮᱜᱽ ᱛᱤᱧ ᱫᱚ ᱱᱟᱦᱟᱜ ᱱᱚᱜᱼᱚᱭ ᱛᱟᱨᱟ, ᱟᱨ ᱦᱟᱱᱮ ᱛᱟᱨᱟ ᱵᱟᱨᱭᱟ ᱵᱮᱜᱽ, ᱚᱱᱟᱨᱤᱧ ᱴᱟᱰᱟ ᱟᱠᱟᱣᱟᱜᱼᱟ ᱱᱟᱦᱟᱜ, ᱢᱟᱱᱮ ᱚᱱᱟ ᱞᱩᱛᱩᱨ ᱨᱤᱧ ᱦᱟᱨᱟᱲ ᱠᱟᱛᱮ ᱱᱟᱦᱟᱜ ᱤᱧ ᱴᱟᱰᱟ ᱟᱠᱟᱣᱟᱜᱼᱟ᱾ ᱟᱫᱚ ᱱᱤᱛᱚᱜ ᱫᱚ ᱦᱟᱸᱜ ᱤᱧ ᱢᱟᱱᱮ ᱞᱟᱸᱜᱟ ᱨᱟᱲᱮᱡ ᱫᱚ ᱪᱟᱵᱟ ᱤᱫᱤᱭᱮᱱ ᱛᱤᱧᱟᱹ, ᱢᱟᱱᱮ ᱵᱮᱥ ᱧᱚᱜ ᱤᱧ ᱵᱩᱡᱷᱟᱹᱣ ᱠᱮᱜᱼᱟ᱾ ᱫᱩᱥᱨᱟᱹ ᱦᱟᱸᱜ ᱤᱧ ᱜᱚᱜᱮᱜᱼᱟ ᱱᱟᱦᱟᱜ᱾ ᱟᱨᱦᱚᱸ ᱵᱚᱱ ᱪᱟᱞᱟᱜᱼᱟ, ᱛᱤᱱ ᱰᱷᱮᱨ ᱪᱟᱞᱟᱣ ᱠᱟᱛᱮ ᱵᱚᱱ ᱫᱩᱲᱩᱵ ᱠᱟᱱᱟ ᱥᱮ ᱰᱟᱭᱨᱮᱠᱴ ᱚᱲᱟᱜ ᱵᱚᱱ ᱥᱮᱴᱮᱨᱚᱜ ᱠᱟᱱᱟ ᱵᱚᱱ ᱧᱮᱞᱟ᱾ ᱴᱷᱤᱠ ᱜᱮᱭᱟ, ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱟᱵᱚᱱ ᱪᱮᱫ ᱵᱚᱱ ᱪᱤᱠᱟᱹᱭᱮᱜᱼᱟ ᱱᱟᱦᱟᱜ᱾ ᱛᱚ ᱟᱨᱦᱚᱸ ᱱᱤᱛᱚᱜ ᱫᱚ ᱱᱟᱦᱟᱜ ᱚᱸᱰᱮ ᱠᱷᱚᱱ ᱵᱮᱨᱮᱫ ᱠᱟᱛᱮ ᱱᱟᱦᱟᱜ ᱟᱨᱦᱚᱸ ᱵᱚᱱ ᱛᱟᱲᱟᱢ ᱟᱠᱟᱜᱼᱟ ᱱᱟᱦᱟᱜ᱾ ᱛᱚ ᱱᱤᱛᱚᱜ ᱫᱚ ᱱᱟᱦᱟᱜ ᱯᱩᱨᱟᱹ ᱚᱲᱟᱜ ᱤᱧ ᱥᱮᱴᱮᱨ ᱩᱛᱟᱹᱨᱮᱱᱟ ᱱᱟᱦᱟᱜ᱾ ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱯᱩᱨᱟᱹ ᱚᱲᱟᱜ ᱪᱷᱟᱴᱠᱟ ᱱᱟᱦᱟᱜ ᱤᱧ ᱥᱮᱴᱮᱨ ᱩᱛᱟᱹᱨᱮᱱᱟ ᱱᱟᱦᱟᱜ᱾ ᱠᱟᱵᱟ ᱠᱩᱵᱩ ᱯᱮ ᱧᱮᱞ ᱫᱟᱲᱮᱭᱟᱹᱧ ᱠᱟᱱ ᱜᱮᱭᱟ, ᱯᱩᱨᱟᱹ ᱠᱟᱵᱟ ᱠᱩᱵᱩ ᱱᱟᱦᱟᱜ ᱤᱧ ᱥᱮᱴᱮᱨ ᱩᱛᱟᱹᱨᱮᱱᱟ᱾ ᱟᱹᱰᱤ ᱞᱟᱸᱜᱟ ᱜᱤᱧ ᱵᱩᱡᱷᱟᱹᱣ ᱪᱟᱵᱟ ᱜᱚᱫ ᱠᱮᱜᱼᱟ ᱱᱟᱦᱟᱜ᱾ ᱟᱫᱚ ᱱᱟᱦᱟᱜ ᱤᱧ ᱟᱭᱳ ᱫᱚ ᱱᱟᱦᱟᱜ ᱱᱚᱜᱼᱚᱭ ᱨᱟᱪᱟᱨᱮ ᱛᱟᱥᱮ ᱠᱮᱜᱼᱟ᱾ ᱤᱧ ᱫᱚ ᱚᱠᱟ ᱚᱲᱟᱜ ᱵᱷᱤᱛᱤᱨ ᱨᱮ? ᱚ, ᱴᱷᱤᱠ ᱜᱮᱭᱟ ᱛᱚᱵᱮ, ᱚᱲᱟᱜ ᱵᱷᱤᱛᱤᱨ ᱥᱮᱱ ᱜᱮ ᱱᱟᱦᱟᱜ ᱤᱧ ᱤᱫᱤᱭᱮᱜᱼᱟ ᱱᱟᱦᱟᱜ᱾ ᱱᱚᱜᱼᱚᱭ ᱯᱩᱨᱟᱹ ᱚᱲᱟᱜ ᱵᱷᱤᱛᱤᱨ ᱨᱟᱪᱟ ᱥᱮᱱ ᱦᱟᱸᱜ ᱤᱧ ᱤᱫᱤᱭᱮᱜᱼᱟ᱾ ᱱᱚᱜᱼᱚ ᱱᱚᱛᱮ ᱨᱮᱵᱚᱱ ᱛᱟᱥᱮᱭᱟ ᱛᱮᱦᱮᱧ ᱫᱚ᱾ ᱱᱚᱜᱼᱚᱭ, ᱟᱭᱳ, ᱡᱩᱨᱮ ᱦᱟᱢᱟᱞ ᱠᱤᱫᱤᱧ ᱫᱚ᱾ ᱫᱟᱜ ᱠᱚ ᱛᱮᱛᱟᱝ ᱠᱤᱫᱤᱧᱟ᱾ ᱚᱠᱟᱭᱮᱱᱟᱢ? ᱫᱮ, ᱫᱟᱜ ᱠᱚ ᱤᱢᱟᱹᱧ ᱢᱮ, ᱤᱧ ᱫᱚ ᱟᱹᱰᱤ ᱡᱳᱨ ᱫᱟᱜ ᱠᱚ ᱛᱮᱛᱟᱝ ᱠᱟᱹᱫᱤᱧᱟ᱾ ᱚᱠᱟᱭᱮᱱᱟ ᱯᱟᱨᱠᱚᱢ ᱨᱮ? ᱤᱧ ᱫᱚᱧ ᱜᱤᱛᱤᱡ ᱩᱛᱟᱹᱨ ᱞᱮᱱ ᱜᱮ, ᱵᱟᱠᱷᱟᱱ ᱵᱮᱥ ᱵᱟᱹᱧ ᱵᱩᱡᱷᱟᱹᱣᱮᱜᱼᱟ᱾ ᱯᱩᱨᱟᱹᱧ ᱞᱟᱸᱜᱟ ᱪᱟᱵᱟᱭᱮᱱᱟ᱾ ᱯᱩᱨᱟᱹᱧ ᱞᱟᱸᱜᱟ ᱪᱟᱵᱟᱭᱮᱱᱟ᱾ ᱯᱟᱨᱠᱚᱢ ᱨᱮ ᱠᱟᱹᱡ ᱤᱧ ᱜᱤᱛᱤᱡ ᱩᱛᱟᱹᱨ ᱞᱮᱱ ᱜᱮ᱾ ᱯᱩᱨᱟᱹ ᱤᱧ ᱫᱚ ᱯᱩᱨᱟᱹᱧ ᱞᱟᱸᱜᱟ ᱪᱟᱵᱟ ᱩᱛᱟᱹᱨᱮᱱᱟ᱾ ᱫᱟᱜ ᱟᱹᱜᱩᱣᱟᱹᱧ ᱢᱮ᱾ ᱫᱟᱜ ᱠᱟᱹᱡ ᱧᱩᱭᱟ, ᱟᱹᱜᱩᱣᱟᱹᱧ ᱢᱮ ᱫᱮ᱾ ᱟᱫᱚ ᱥᱟᱱᱟᱢ ᱱᱚᱣᱟ ᱵᱞᱚᱜᱥ ᱨᱮᱱᱟᱜ ᱚᱠᱚᱭ ᱯᱮ ᱧᱮᱞᱮᱫ ᱛᱟᱵᱚᱱᱟ, ᱛᱚ ᱛᱮᱦᱮᱧᱟᱜ ᱵᱞᱚᱜᱥ ᱫᱚ ᱱᱟᱜ, ᱱᱚᱣᱟ ᱢᱟᱛᱠᱚᱢ ᱦᱟᱞᱟᱝ ᱵᱞᱚᱜᱥ ᱫᱚ ᱠᱤᱪᱷᱤ ᱢᱟᱱᱮ ᱟᱯᱮ ᱠᱚ ᱱᱚᱣᱟ ᱢᱟᱱᱮ ᱠᱤ ᱨᱟᱹᱥᱠᱟᱹ ᱨᱚᱢᱚᱡᱤᱧ ᱵᱩᱡᱷᱟᱹᱣ ᱦᱚᱪᱚᱭ ᱠᱷᱟᱹᱛᱤᱨ ᱛᱮᱦᱮᱧ ᱫᱚ ᱱᱟᱦᱟᱜ ᱢᱟᱛᱠᱚᱢ ᱦᱟᱞᱟᱝ ᱠᱟᱛᱮ ᱴᱟᱲᱟ ᱨᱮ ᱜᱚᱜ ᱠᱟᱛᱮᱧ ᱟᱹᱜᱩ ᱠᱮᱜᱼᱟ ᱱᱟᱦᱟᱜ᱾ ᱱᱚᱣᱟ ᱫᱚ ᱨᱟᱹᱥᱠᱟᱹ ᱨᱚᱢᱚᱡᱽ ᱠᱟᱹᱡ ᱤᱧ ᱵᱩᱡᱷᱟᱹᱣ ᱦᱚᱪᱚ ᱯᱮ ᱞᱟᱹᱜᱤᱫ, ᱢᱟᱱᱮ ᱱᱟᱣᱟ ᱥᱴᱟᱭᱤᱞ ᱛᱮ ᱢᱟᱛᱠᱚᱢ ᱦᱟᱞᱟᱝ ᱦᱩᱭᱱᱟ ᱱᱟᱦᱟᱜ ᱛᱮᱦᱮᱧ ᱫᱚ, ᱵᱩᱡᱷᱟᱹᱣ ᱥᱮ? ᱚᱱᱟ ᱠᱷᱟᱹᱛᱤᱨ ᱜᱮ ᱱᱟᱦᱟᱜ ᱢᱟᱛᱠᱚᱢ ᱰᱟᱹᱦᱤ ᱠᱷᱚᱱ ᱢᱟᱱᱮ ᱥᱟᱭᱠᱮᱞ ᱛᱮ ᱵᱟᱝ ᱟᱹᱜᱩ ᱠᱟᱛᱮ ᱴᱟᱲᱟ ᱠᱟᱛᱮ ᱜᱚᱜ ᱠᱟᱛᱮᱧ ᱟᱹᱜᱩ ᱠᱮᱜᱼᱟ᱾ ᱛᱚ ᱚᱠᱚᱭ ᱠᱚ ᱡᱩᱫᱤ ᱵᱮᱥ ᱯᱮ ᱵᱩᱡᱷᱟᱹᱣ ᱟᱠᱟᱫᱼᱟ ᱱᱚᱣᱟ ᱵᱞᱚᱜᱥ, ᱠᱚᱢᱮᱱᱴ ᱠᱟᱛᱮ ᱞᱟᱹᱭ ᱛᱟᱵᱚᱱ ᱯᱮ, ᱜᱟᱱ ᱟᱠᱟᱱᱟ ᱥᱮ ᱵᱟᱝ ᱜᱟᱱ ᱟᱠᱟᱱᱟ᱾ ᱛᱚᱵᱮ ᱴᱷᱤᱠ ᱜᱮᱭᱟ, ᱚᱱᱟ ᱢᱟ ᱡᱟᱦᱟᱸ ᱠᱟᱱ ᱜᱮ, ᱛᱚᱵᱮ ᱫᱟᱜ ᱠᱟᱹᱡ ᱤᱧ ᱧᱩ ᱧᱚᱜ ᱞᱮᱜᱮ᱾ ᱛᱚ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾